ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱢᱤᱱᱟᱹᱧᱟ᱾ ᱛᱚ ᱟᱹᱰᱤ ᱟᱭᱢᱟ ᱫᱤᱱ ᱯᱚᱨ ᱢᱟᱨᱟᱝ ᱵᱷᱞᱚᱜ ᱤᱧ ᱟᱹᱜᱩᱭᱮᱫᱟ᱾ ᱢᱟᱱᱮ ᱪᱮᱫ ᱤᱧ ᱞᱟᱹᱭᱟ, ᱮᱠᱪᱩᱭᱮᱞᱤ ᱢᱟᱨᱟᱝ ᱵᱷᱞᱚᱜ ᱟᱹᱜᱩ ᱛᱷᱚᱲᱟ ᱥᱚᱢᱚᱥᱥᱟ ᱜᱮᱭᱟ᱾ ᱢᱟᱱᱮ ᱠᱞᱤᱯᱥ ᱠᱚᱦᱚᱸ ᱟᱹᱰᱤ ᱛᱷᱚᱲᱟ ᱢᱟᱱᱮ ᱰᱷᱮᱨ ᱜᱮ ᱦᱟᱛᱟᱣ ᱦᱩᱭᱩᱜᱼᱟ, ᱯᱞᱟᱥ ᱦᱩᱭᱩᱜ ᱠᱟᱱᱟ ᱮᱰᱤᱴ ᱠᱚᱨᱮᱱᱟᱜ ᱵᱮᱯᱟᱨ ᱢᱮᱱᱟᱜᱼᱟ᱾ ᱮᱢᱱᱤ ᱵᱷᱞᱚᱜ ᱫᱚ ᱠᱟᱹᱴᱤᱡ ᱥᱚᱦᱚᱡ ᱧᱚᱜ ᱜᱤᱧ ᱟᱹᱭᱠᱟᱹᱣᱟ᱾ ᱛᱚ ᱡᱟᱠ ᱜᱮ, ᱛᱮᱦᱮᱧ ᱫᱚ ᱦᱩᱭᱩᱜ ᱠᱟᱱᱟ ᱥᱚᱱᱤᱵᱟᱨ, ᱛᱮᱦᱮᱧ ᱠᱞᱟᱥ ᱠᱚ ᱡᱚᱛᱚ ᱪᱷᱩᱴᱤ ᱜᱮ ᱛᱟᱞᱮᱭᱟ᱾ ᱟᱨ ᱛᱮᱦᱮᱧ ᱟᱞᱮ ᱢᱤᱫᱴᱟᱝ ᱦᱟᱸᱜ ᱯᱤᱠᱱᱤᱠ ᱫᱚ ᱵᱟᱝᱟ, ᱢᱤᱫᱴᱟᱝ ᱱᱚᱝᱠᱟ ᱡᱚᱢ ᱧᱩ ᱨᱮᱱᱟᱜ ᱢᱮᱱᱟᱜ ᱛᱟᱞᱮᱭᱟ ᱟᱨᱠᱤ᱾ ᱛᱚ ᱚᱸᱰᱮ ᱜᱤᱧ ᱪᱟᱞᱟᱜ ᱞᱟᱹᱜᱤᱫ᱾ ᱛᱚ ᱪᱚᱞᱚ, ᱡᱟᱹᱥᱛᱤ ᱠᱟᱛᱷᱟ ᱫᱚ ᱵᱟᱹᱧ ᱨᱚᱲᱟ᱾ ᱟᱨ ᱤᱧ ᱨᱮᱰᱤ ᱩᱛᱟᱹᱨ ᱠᱟᱱᱟ ᱦᱮᱸ᱾ ᱠᱚᱛᱷᱟ ᱟᱪᱷᱮ? ᱦᱟᱯᱮ, ᱩᱱᱤ ᱫᱤᱫᱤ ᱡᱟᱦᱟᱸᱭ ᱤᱧ ᱨᱩᱢᱢᱮᱴ, ᱩᱱᱤᱭᱟᱜ ᱵᱟᱥᱚᱱ ᱢᱟᱡᱟ ᱡᱟᱦᱟᱸ, ᱩᱱᱤᱧ ᱤᱫᱤ ᱠᱟᱛᱮ ᱤᱧ ᱦᱤᱲᱤᱧ ᱦᱚᱴᱚ ᱠᱟᱫ ᱛᱟᱭᱟ ᱵᱟᱛᱷᱨᱩᱢ ᱨᱮ᱾ ᱛᱚ ᱡᱟᱠ ᱜᱮ, ᱫᱚᱢᱮᱧ ᱠᱷᱮᱯᱤ ᱜᱮᱭᱟ ᱤᱧ ᱫᱚ᱾ ᱛᱚ ᱪᱚᱞᱚ, ᱛᱟᱲᱟᱛᱟᱲᱤ ᱪᱟᱞᱟᱣ ᱦᱩᱭ ᱞᱮᱱ ᱜᱮ, ᱟᱨ ᱤᱧ ᱢᱟ ᱯᱷᱳᱱ ᱨᱮ ᱦᱟᱸᱜ ᱵᱮᱞᱮᱱᱥ ᱦᱚᱸ ᱵᱟᱹᱱᱩᱜ ᱛᱤᱧᱟᱹ, ᱛᱚ ᱟᱨ ᱚᱠᱟᱨᱮ ᱦᱩᱭᱩᱜ ᱠᱟᱱᱟ ᱚᱱᱟ ᱦᱚᱸ ᱴᱷᱤᱠ ᱴᱷᱟᱠ ᱵᱟᱹᱧ ᱵᱟᱲᱟᱭᱟ, ᱛᱚ ᱪᱤᱠᱟᱹᱛᱤᱧ ᱵᱩᱡᱟ ᱵᱟᱹᱧ ᱵᱟᱲᱟᱭᱟ᱾ ᱛᱚ ᱴᱷᱤᱠ ᱜᱮᱭᱟ, ᱛᱟᱦᱚᱞᱮ ᱪᱚᱞᱚ᱾ ᱨᱤᱧ ᱩᱰᱩᱠᱚᱜ ᱠᱟᱱᱟ ᱟᱨ ᱛᱟᱲᱟᱛᱟᱲᱤ ᱩᱰᱩᱠ ᱪᱚᱠᱠᱚᱨ ᱨᱮ ᱡᱟᱢᱟ ᱠᱚ ᱛᱟᱥᱮᱧ ᱦᱤᱲᱤᱧ ᱦᱚᱴᱚ ᱟᱠᱟᱫ ᱛᱤᱧ᱾ ᱛᱚ ᱡᱟᱠ ᱜᱮ, ᱪᱚᱞᱚ, ᱮᱠᱟᱞ ᱛᱮ ᱦᱟᱸᱰᱮ ᱪᱟᱞᱟᱣ ᱦᱩᱭᱩᱜᱼᱟ, ᱨᱟᱥᱛᱟ ᱚᱠᱟ ᱥᱮᱫ ᱛᱮ ᱪᱟᱞᱟᱜ ᱦᱩᱭᱩᱜᱼᱟ ᱵᱟᱹᱧ᱾ ᱟᱹᱰᱤ ᱟᱭᱢᱟ ᱫᱤᱱ ᱯᱚᱨ ᱫᱟᱫᱟ, ᱱᱟᱯᱟᱭ ᱜᱮ? ᱱᱟᱯᱟᱭ ᱜᱮ᱾ ᱟᱹᱰᱤ ᱟᱭᱢᱟ ᱟᱭᱢᱟ ᱫᱤᱱ ᱯᱚᱨᱤᱧ ᱟᱹᱜᱩ ᱠᱮᱫ ᱢᱮᱭᱟ ᱤᱧᱟᱹᱜ ᱵᱷᱤᱰᱤᱭᱳ ᱨᱮ᱾ ᱟᱪᱪᱷᱟ᱾ ᱦᱮᱸ ᱥᱮ? ᱦᱮᱸ᱾ ᱚᱱᱟ ᱫᱷᱟᱨᱮ ᱢᱤᱫᱴᱟᱝ ᱫᱟᱫᱟ ᱢᱮᱱᱟᱭᱟ, ᱟᱨ ᱟᱞᱮ ᱫᱚ ᱮᱠᱞᱟ ᱜᱮᱠᱚ ᱵᱟᱹᱜᱤ ᱦᱚᱴᱚ ᱟᱠᱟᱫ ᱞᱮᱭᱟ ᱠᱚ᱾ ᱱᱚᱣᱟ ᱠᱚ ᱫᱚ ᱪᱤᱠᱟᱹᱭᱟᱵᱚᱱ? ᱱᱚᱣᱟ ᱠᱚᱫᱚ ᱟᱫᱚ ᱱᱤᱛᱚᱜ ᱫᱚ ᱜᱮᱫ ᱦᱩᱭᱩᱜᱼᱟ᱾ ᱟᱵᱚ ᱜᱮ? ᱦᱮᱸ, ᱵᱟᱠᱷᱟᱱ ᱫᱚ᱾ ᱮᱴᱟᱜ ᱠᱚᱫᱚ ᱮᱠᱷᱚᱱ ᱟᱨ ᱵᱟᱠᱚ ᱦᱤᱡᱩᱜ ᱠᱟᱱ ᱛᱟᱵᱚᱱᱟ᱾ ᱟᱞᱮ ᱱᱤᱛᱚᱜ ᱢᱮᱱᱟᱜ ᱞᱮᱭᱟ ᱯᱮ ᱦᱚᱲ ᱥᱟᱨᱮᱡ ᱢᱮᱱᱟᱜ ᱞᱮᱭᱟ, ᱡᱚᱛᱚ ᱠᱚ ᱪᱟᱞᱟᱣ ᱠᱟᱱᱟ ᱡᱮ ᱡᱟᱨ᱾ ᱟᱫᱚ ᱟᱞᱮ ᱜᱮᱞᱮ ᱤᱥᱤᱱᱟᱞᱮ ᱟᱨᱞᱮ ᱡᱚᱢᱟᱞᱮ ᱟᱨᱞᱮ ᱪᱟᱞᱟᱜ ᱟᱞᱮ᱾ ᱚᱠᱚᱭ ᱵᱟᱞᱮ ᱥᱟᱨᱮᱡ ᱦᱚᱪᱚ ᱠᱚᱣᱟ᱾ ᱟᱨ ᱡᱤᱞ ᱠᱚ ᱢᱮᱱᱟᱜ ᱛᱟᱞᱮᱭᱟ᱾ ᱪᱮᱫᱟ? ᱟᱯᱮ ᱫᱤᱥᱚᱢ ᱨᱮ ᱱᱩᱱᱟᱹᱜ ᱥᱤᱛᱩᱝ ᱫᱟ, ᱞᱟᱡᱟᱣ ᱯᱟᱲᱟ ᱵᱟᱢ ᱟᱹᱭᱠᱟᱹᱣ ᱫᱟ? ᱞᱟᱡᱟᱣ ᱜᱤᱧ ᱟᱹᱭᱠᱟᱹᱣ ᱫᱟ, ᱛᱤᱦᱤᱧ ᱮᱱᱟ ᱚᱲᱟᱜ ᱠᱷᱚᱱ ᱩᱰᱩᱠᱚᱜ ᱠᱟᱱᱟ ᱥᱤᱛᱩᱝ ᱥᱤᱛᱩᱝ ᱟᱞᱮ ᱥᱤᱛᱩᱝ᱾ ᱚᱱᱟ ᱛᱮᱫᱚ ᱩᱱᱟᱹᱜ ᱥᱟᱯᱷᱟ ᱜᱮᱢ ᱧᱮᱞᱚᱜ ᱠᱟᱱᱟ ᱫᱟ᱾ ᱦᱮᱸ᱾ ᱡᱟᱠ ᱜᱮ, ᱡᱚᱛᱚ ᱦᱚᱲᱞᱮ ᱦᱮᱡ ᱥᱟᱢᱴᱟᱣ ᱠᱟᱱᱟᱞᱮ᱾ ᱛᱮᱦᱮᱧ ᱫᱚ ᱢᱟᱱᱮ ᱳᱭ 10-12 ᱡᱚᱱᱟᱜ ᱪᱮᱫ ᱤᱧ ᱞᱟᱹᱭᱟ, ᱯᱤᱠᱱᱤᱠ ᱠᱟᱱ ᱛᱟᱞᱮᱭᱟ, ᱡᱚᱛᱚ ᱦᱚᱲᱟᱜ ᱫᱚ ᱵᱟᱝ᱾ ᱛᱚ ᱱᱚᱰᱮ ᱥᱮᱨᱮᱧ ᱵᱮᱠᱜᱨᱟᱣᱩᱱᱰ ᱨᱮ ᱪᱟᱞᱟᱜ ᱠᱟᱱ ᱛᱟᱦᱮᱸᱫ ᱛᱮ ᱡᱚᱛᱚᱧ ᱢᱤᱭᱩᱴ ᱠᱟᱫᱟ᱾ ᱱᱚᱰᱮ ᱵᱚᱫᱤ ᱛᱟᱯᱮ ᱧᱮᱞ ᱠᱟᱱᱟ ᱯᱮ, ᱢᱤᱫᱴᱟᱝ ᱥᱚᱥᱟ ᱥᱟᱵ ᱠᱟᱛᱮ ᱯᱩᱨᱟᱹᱭ ᱥᱮᱨᱮᱧ ᱫᱟ᱾ ᱱᱩᱭᱟᱜ ᱥᱮᱨᱮᱧ ᱟᱨᱚ ᱵᱤᱥᱮᱥ ᱠᱚᱨᱮ ᱵᱟᱹᱧ ᱦᱟᱛᱟᱣ ᱞᱮᱫᱟ, ᱠᱟᱨᱚᱱ ᱠᱚᱯᱤᱨᱟᱭᱤᱴ ᱦᱮᱡ ᱫᱟᱲᱮᱭᱟᱜᱼᱟ᱾ ᱛᱚ ᱵᱩᱡᱽ ᱫᱟᱲᱮᱭᱟᱜ ᱠᱟᱱ ᱜᱮᱭᱟ ᱯᱮ ᱛᱚ, ᱵᱚᱲᱚ ᱥᱤᱝᱜᱟᱨ᱾ ᱟᱨ ᱛᱮᱦᱮᱧ ᱫᱟᱫᱟ ᱛᱟᱠᱚ ᱫᱚ ᱡᱚᱛᱚ ᱦᱚᱲ ᱥᱮᱛᱟᱜ ᱨᱮᱜᱮ ᱠᱚ ᱦᱮᱡ ᱠᱟᱱᱟ ᱠᱚ, ᱟᱞᱮ ᱜᱮ ᱫᱮᱨᱤ ᱠᱟᱛᱮ ᱞᱮ ᱦᱮᱡ ᱠᱟᱱᱟᱞᱮ᱾ ᱟᱨ ᱱᱚᱰᱮ ᱫᱚ ᱨᱟᱡᱮᱥᱨᱤ ᱫᱤ ᱫᱚ ᱩᱱᱤ ᱫᱟᱫᱟ ᱞᱟᱹᱜᱤᱫ, ᱢᱟᱱᱮ ᱵᱚᱫᱤ ᱫᱟ ᱞᱟᱹᱜᱤᱫ ᱥᱚᱥᱟᱭ ᱜᱮᱫ ᱮᱫᱟ, ᱟᱨ ᱦᱟᱱᱟ ᱫᱷᱟᱨᱮ ᱫᱚ ᱫᱟᱫᱟ ᱫᱚ ᱪᱮᱫ ᱠᱚ ᱞᱟᱹᱭᱟ, ᱟᱹᱞᱩ ᱠᱚᱭ ᱜᱮᱫ ᱵᱟᱲᱟᱭᱮᱫᱟᱭ᱾ ᱢᱟᱢᱯᱤ ᱛᱮᱫᱚ ᱠᱷᱟᱹᱡᱟᱹᱲᱤ ᱡᱚᱢᱮ ᱫᱩᱲᱩᱵ ᱠᱟᱱᱟ, ᱤᱧ ᱫᱚᱧ ᱡᱚᱢ ᱠᱟᱹᱫᱟᱹᱧ ᱞᱟᱦᱟ ᱨᱮᱜᱮ᱾ ᱟᱨ ᱨᱟᱡᱚᱥᱨᱤ ᱛᱮᱫᱚ ᱵᱟᱭ ᱡᱚᱢ ᱞᱟᱹᱜᱤᱫᱼᱟ᱾ ᱫᱷᱩᱨᱟᱹᱣ ᱠᱟᱱᱟᱞᱮ ᱡᱚᱛᱚ ᱜᱮᱫ ᱵᱟᱲᱟ, ᱢᱟᱱᱮ ᱡᱚᱛᱚ ᱯᱩᱨᱟᱹ ᱯᱨᱤᱯᱟᱨᱮᱥᱚᱱ ᱪᱟᱞᱟᱜ ᱠᱟᱱᱟ᱾ ᱚᱱᱛᱮ ᱫᱚ ᱫᱟᱹᱞ ᱤᱥᱤᱱ ᱦᱩᱭᱩᱜ ᱠᱟᱱᱟ, ᱱᱚᱰᱮ ᱫᱚ ᱚᱱᱠᱟ ᱜᱮᱫ ᱦᱩᱭᱩᱜ ᱠᱟᱱᱟ᱾ ᱟᱨ ᱛᱷᱚᱲᱟ ᱠᱟᱹᱴᱤᱡ ᱨᱮᱸᱜᱮᱡ ᱧᱚᱜ ᱜᱮᱞᱮ ᱠᱚᱨᱟᱣ ᱮᱫᱟ ᱟᱨᱠᱤ, ᱚᱱᱟᱛᱮ ᱡᱤᱱᱤᱥ ᱠᱚ ᱵᱟᱹᱱᱩᱜ ᱛᱟᱞᱮᱭᱟ, ᱚᱱᱟᱛᱮ ᱚᱱᱟ ᱵᱮᱜᱽ ᱠᱚᱨᱮ ᱞᱮ ᱫᱚᱦᱚ ᱠᱟᱫᱟ, ᱯᱟᱛᱲᱟ ᱠᱚᱨᱮ᱾ ᱟᱨ ᱚᱱᱛᱮ ᱩᱱᱠᱤᱱ ᱫᱟᱫᱟ ᱛᱟᱹᱠᱤᱱ ᱢᱮᱱᱟᱜ ᱠᱤᱱᱟ, ᱩᱱᱠᱤᱱ ᱢᱤᱫ ᱦᱚᱲ ᱫᱚ ᱯᱮᱸᱭᱟᱡᱽ ᱮ ᱦᱚᱭᱚᱭᱮᱫᱟ ᱟᱨ ᱢᱤᱫ ᱦᱚᱲ ᱫᱚ ᱯᱮᱸᱭᱟᱡᱽ ᱮ ᱜᱮᱫ ᱮᱫᱟ᱾ ᱛᱚ ᱟᱨ ᱱᱚᱛᱮ ᱟᱨᱚ ᱵᱚᱫᱤ ᱛᱟᱹᱠᱤᱱ ᱢᱮᱱᱟᱜ ᱠᱤᱱᱟ, ᱩᱱᱠᱤᱱ ᱫᱚ ᱨᱟᱹᱥᱩᱱ ᱠᱤᱱ ᱪᱷᱟᱲᱟᱣ ᱮᱫᱟ ᱠᱤᱱ᱾ ᱫᱟ, ᱩᱱᱤ ᱫᱟᱫᱟ ᱫᱚ ᱧᱩᱛᱩᱢ ᱵᱟᱹᱧ ᱵᱟᱲᱟᱭ ᱛᱟᱭᱟ᱾ ᱦᱮᱸ, ᱟᱢᱤ ᱳᱭ ᱚᱱᱟ ᱠᱚ ᱡᱚᱛᱚ ᱱᱤᱛᱚᱜ ᱪᱤᱠᱟᱹᱭᱟᱞᱮ, ᱨᱤᱫ ᱟᱞᱮ᱾ ᱦᱟᱭ᱾ ᱴᱷᱤᱠ ᱜᱮᱭᱟ᱾ ᱤᱱᱟᱹ ᱜᱮ ᱵᱷᱩᱞ᱾ ᱛᱚ ᱪᱚᱞᱚ, ᱤᱧ ᱫᱚ ᱛᱮᱦᱮᱧ ᱫᱚ ᱠᱮᱢᱮᱨᱟ ᱯᱷᱳᱱ ᱥᱟᱵ ᱠᱟᱜ ᱛᱤᱧᱟ, ᱩᱱᱤ ᱵᱷᱤᱰᱤᱭᱳᱧ ᱠᱟᱱᱟ ᱤᱧ ᱵᱟᱵᱟ᱾ ᱦᱮᱸ, ᱩᱱᱠᱤᱱ ᱦᱚᱸᱠᱤᱱ ᱧᱮᱞᱚᱜ ᱠᱟᱱ ᱜᱮᱭᱟ᱾ ᱧᱮᱞᱚᱜ ᱠᱟᱱ ᱜᱮᱭᱟ ᱠᱤᱱ᱾ ᱤᱭᱟᱹ, ᱥᱟᱥᱟᱝ ᱮ ᱮᱢ ᱮᱫᱟ᱾ ᱢᱟᱱᱮ ᱵᱟᱨ ᱦᱚᱲ ᱞᱟᱜᱟᱜ ᱠᱟᱱᱟ, ᱢᱤᱫ ᱦᱚᱲ ᱮᱢ, ᱢᱤᱫ ᱦᱚᱲ ᱜᱷᱟᱱᱴᱟ᱾ ᱤᱧ ᱨᱮᱱ ᱜᱟᱛᱮ ᱥᱚᱝᱠᱷᱟ ᱫᱚ ᱵᱚᱨᱟᱵᱚᱨ ᱠᱚ ᱠᱚᱢ ᱜᱮᱛᱤᱧᱟ᱾ ᱚᱱᱟ ᱠᱷᱟᱹᱛᱤᱨ ᱱᱚᱝᱠᱟ ᱯᱤᱠᱱᱤᱠ ᱥᱮ ᱫᱟᱬᱟ ᱨᱮᱱᱟᱜ ᱫᱟᱣ ᱫᱚ ᱵᱟᱹᱧ ᱧᱟᱢ ᱵᱟᱲᱟ ᱟᱠᱟᱫᱟ᱾ ᱱᱚᱰᱮ ᱦᱮᱡ ᱠᱟᱛᱮ ᱜᱮ ᱱᱚᱣᱟ ᱡᱷᱚᱛᱚ ᱨᱮᱱᱟᱜ ᱥᱳᱵᱷᱟᱜᱽᱜᱚ ᱫᱚ ᱦᱩᱭᱩᱜ ᱠᱟᱱ ᱛᱤᱧᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱱᱚᱰᱮ ᱫᱟᱹᱞ ᱩᱛᱩ ᱫᱚ ᱦᱩᱭ ᱯᱩᱨᱟᱹᱣ ᱠᱟᱱᱟ ᱟᱨ ᱱᱚᱰᱮ ᱨᱟᱡᱚᱨᱥᱤ ᱫᱤ ᱟᱨ ᱥᱟᱹᱜᱩᱱ ᱫᱟ ᱫᱚ ᱥᱚᱵᱽᱡᱤ ᱠᱤᱱ ᱵᱮᱱᱟᱣ ᱮᱫᱟ᱾ ᱯᱨᱚᱛᱛᱮᱠᱴᱟ ᱠᱟᱹᱢᱤ ᱞᱟᱹᱜᱤᱫ ᱜᱮ ᱜᱚᱲᱚ ᱜᱚᱯᱚᱲᱚ ᱠᱟᱛᱮ ᱵᱟᱨ ᱦᱚᱲ ᱫᱚ ᱞᱟᱹᱠᱛᱤᱜ ᱠᱟᱱᱟ᱾ ᱢᱤᱫ ᱦᱚᱲ ᱫᱚ ᱩᱛᱩᱭ ᱜᱷᱟᱱᱴᱟᱭᱮᱫᱟ, ᱢᱤᱫ ᱦᱚᱲ ᱫᱚ ᱥᱚᱵᱽᱡᱤ ᱠᱚᱭ ᱠᱷᱟᱸᱡᱚ ᱡᱟᱣᱨᱟᱭᱮᱫᱟ᱾ ᱱᱚᱰᱮ ᱜᱩᱨᱩ ᱠᱚᱞᱞᱟᱱ ᱵᱷᱟᱭ ᱟᱨᱚ ᱯᱮ ᱧᱮᱞ ᱫᱟᱲᱮᱭᱟᱭ ᱠᱟᱱ ᱜᱮᱭᱟ, ᱵᱷᱤᱰᱤᱭᱳ ᱟᱨ ᱯᱷᱳᱴᱳᱭᱮᱫᱟᱭ᱾ ᱮᱠᱪᱩᱭᱮᱞᱤ ᱚᱠᱚᱭ ᱠᱚ ᱪᱮᱫ ᱠᱚᱞᱮ ᱠᱟᱹᱢᱤᱭᱮᱫᱟ ᱵᱟᱞᱮ ᱠᱟᱹᱢᱤᱭᱮᱫᱟ, ᱚᱱᱟ ᱢᱤᱫᱴᱟᱝ ᱯᱨᱚᱢᱟᱱ ᱫᱚ ᱫᱚᱦᱚᱭ ᱞᱟᱜᱟᱜᱼᱟ᱾ ᱚᱱᱟ ᱞᱟᱹᱜᱤᱫ ᱱᱚᱰᱮ ᱢᱟᱢᱯᱤ ᱫᱤ ᱯᱮ ᱧᱮᱞ ᱫᱟᱲᱮᱭᱟᱭ ᱠᱟᱱ ᱜᱮᱭᱟ, ᱟᱹᱰᱤ ᱦᱚᱨᱚᱵᱚᱨᱚ ᱩᱞ ᱜᱮᱫ ᱮ ᱫᱷᱩᱨᱟᱹᱣ ᱠᱟᱱᱟ᱾ ᱮᱠᱪᱩᱭᱮᱞᱤ ᱪᱟᱴᱱᱤ ᱞᱟᱹᱜᱤᱫ ᱞᱮ᱾ ᱟᱪᱪᱷᱟ, ᱪᱮᱫ ᱠᱚ ᱢᱮᱱᱩ ᱢᱮᱱᱟᱜᱼᱟ ᱚᱱᱟ ᱠᱚᱫᱚ ᱤᱧ ᱯᱚᱨᱮ ᱛᱤᱧ ᱞᱟᱹᱭ ᱟᱯᱮ ᱠᱟᱱᱟ᱾ ᱵᱷᱤᱱᱴᱷᱤᱱ ᱵᱟᱹᱱᱩᱜ ᱛᱟᱞᱮᱭᱟ, ᱚᱱᱟᱛᱮ ᱪᱟᱹᱠᱩ ᱛᱮᱜᱮ ᱠᱟᱹᱢᱤ ᱥᱟᱨᱟᱣ ᱦᱩᱭᱩᱜ ᱠᱟᱱᱟ᱾ ᱱᱚᱰᱮ ᱢᱟᱢᱯᱤ ᱫᱤ ᱛᱷᱚᱲᱟᱧ ᱢᱮᱛᱟᱭ ᱠᱟᱱᱟ ᱡᱮ ᱩᱞ ᱥᱤᱯᱤ ᱟᱹᱰᱤ ᱫᱤᱱ ᱠᱷᱚᱱᱟᱜ ᱡᱚᱢ ᱵᱟᱝ ᱦᱩᱭ ᱠᱟᱱᱟ᱾ ᱩᱞ ᱞᱮ ᱠᱚᱴᱮᱡ ᱠᱟᱫᱟ ᱟᱨ ᱞᱮ ᱡᱚᱢ ᱫᱟ ᱡᱚᱛᱚ ᱦᱚᱲ᱾ ᱟᱹᱰᱤ ᱥᱤᱵᱤᱞ, ᱡᱚᱛᱚ ᱦᱚᱲ ᱠᱚ ᱡᱚᱢ ᱫᱟ, ᱟᱹᱜᱩ ᱠᱚ ᱢᱮ᱾ ᱩᱱᱠᱩ ᱫᱚ ᱵᱟᱠᱚ ᱡᱚᱢ ᱫᱟ, ᱩᱱᱠᱩ ᱫᱚ ᱡᱚᱢ ᱵᱷᱟᱜᱟᱣ ᱠᱟᱱᱟ᱾ ᱤᱧ ᱡᱚᱢ ᱠᱤᱫᱟᱹᱧ᱾ ᱦᱟᱺᱰᱤ ᱞᱮ ᱠᱷᱚᱡᱮᱫ ᱛᱟᱦᱮᱸᱫ᱾ ᱦᱟᱺᱰᱤ ᱞᱮ ᱠᱷᱚᱡᱮᱫ ᱛᱟᱦᱮᱱᱟ᱾ ᱮᱠᱪᱩᱭᱮᱞᱤ ᱱᱚᱣᱟ ᱫᱚ ᱢᱟᱢᱯᱤ ᱫᱤᱭᱟᱜ ᱠᱨᱮᱰᱤᱴ ᱟᱨᱠᱤ, ᱩᱱᱤ ᱥᱮᱫ ᱜᱮ ᱪᱟᱞᱟᱜᱼᱟ, ᱠᱟᱨᱚᱱ ᱩᱱᱤ ᱜᱮ ᱡᱚᱛᱚ ᱠᱤᱪᱷᱩ ᱱᱚᱣᱟ ᱠᱚ ᱵᱮᱱᱟᱣ ᱠᱮᱫᱟᱭ᱾ ᱟᱞᱮ ᱫᱚ ᱥᱩᱫᱷᱩ ᱡᱚᱢ ᱨᱮ ᱢᱮᱱᱟᱜ ᱞᱮᱭᱟ᱾ ᱱᱚᱜᱼᱚᱭ ᱤᱧ ᱫᱚ ᱢᱟᱠᱷᱚᱱ ᱫᱟᱜ ᱦᱚᱸᱧ ᱡᱚᱢ ᱮᱫᱟ ᱟᱨ ᱤᱧᱟᱹᱜ ᱦᱚᱸᱧ ᱡᱚᱢ ᱮᱫᱟ᱾ ᱱᱚᱣᱟ ᱫᱚ ᱤᱧᱟᱹᱜ ᱠᱟᱱᱟ, ᱱᱚᱣᱟ ᱫᱚ ᱢᱟᱠᱷᱚᱱ ᱫᱟᱜ ᱠᱟᱱᱟ᱾ ᱟᱨ ᱚᱸᱰᱮ ᱩᱱᱤ ᱫᱚ, ᱩᱱᱤ ᱦᱟᱺᱰᱤ ᱯᱟᱸᱡᱟᱭᱮᱫᱟᱭ, ᱨᱮᱭᱟᱲ ᱦᱟᱺᱰᱤ ᱯᱟᱸᱡᱟᱭᱮᱫᱟᱭ ᱩᱱᱤ ᱫᱚ᱾ ᱡᱚᱢ ᱧᱚᱜ ᱠᱟᱛᱮ᱾ ᱟᱹᱰᱤ ᱥᱤᱵᱤᱞ᱾ ᱧᱮᱞ ᱯᱮ, ᱚᱠᱚᱭ ᱦᱚᱸ ᱯᱨᱳ ᱫᱟᱠᱟ ᱤᱥᱤᱱ ᱦᱚᱲ ᱫᱚ ᱵᱟᱝ ᱠᱟᱱᱟᱞᱮ᱾ ᱚᱲᱟᱜ ᱨᱮ ᱵᱟᱨ ᱯᱮ ᱦᱚᱲᱟᱜ ᱤᱥᱤᱱ ᱫᱚ ᱴᱷᱤᱠ ᱜᱮᱭᱟ, ᱢᱮᱱᱠᱷᱟᱱ ᱢᱤᱫ ᱥᱟᱶᱛᱮ 10-12 ᱡᱚᱱᱟᱜ ᱤᱥᱤᱱ ᱠᱟᱹᱴᱤᱡ ᱞᱮ ᱦᱚᱨᱚᱵᱚᱨᱚ ᱜᱚᱫᱚᱜ ᱠᱟᱱᱟ᱾ ᱫᱟᱠᱟ ᱛᱩᱱᱩᱢ ᱵᱟᱲᱟ ᱠᱟᱛᱮ ᱵᱟᱞᱮ ᱵᱩᱡᱽ ᱫᱟᱲᱮᱭᱟᱜ ᱠᱟᱱᱟ ᱛᱤᱨᱮᱞᱮ ᱟᱬᱜᱚᱭᱟ᱾ ᱛᱩᱱᱩᱢ ᱵᱟᱲᱟ ᱠᱟᱛᱮ ᱟᱬᱜᱚ ᱨᱮᱱᱟᱜ ᱜᱮ ᱜᱚᱴᱟ ᱦᱩᱭᱱᱟ᱾ ᱢᱟ ᱦᱟᱸᱜ, ᱵᱟᱝᱠᱷᱟᱱ ᱟᱨᱦᱚᱸ ᱞᱮᱴᱮ ᱯᱮᱴᱮ ᱞᱮᱱᱠᱷᱟᱱ ᱜᱤᱰᱤ ᱛᱮᱦᱚᱸ ᱵᱟᱝ ᱜᱟᱱᱚᱜᱼᱟ ᱟᱨ ᱡᱚᱢ ᱛᱮᱦᱚᱸ ᱵᱟᱝ ᱜᱟᱱᱚᱜᱼᱟ᱾ ᱛᱚ ᱱᱚᱰᱮ ᱪᱟᱴᱱᱤ ᱦᱚᱸ ᱦᱩᱭ ᱥᱟᱹᱛ ᱟᱠᱟᱱᱟ ᱟᱨ ᱱᱚᱰᱮ ᱵᱤᱯᱞᱚᱵ ᱫᱟ ᱫᱚ ᱡᱤᱞ ᱩᱛᱩ ᱨᱮᱱᱟᱜ ᱮ ᱵᱮᱵᱚᱥᱛᱷᱟᱭᱮᱫᱟ᱾ ᱮᱠᱪᱩᱭᱮᱞᱤ ᱡᱤᱞ ᱩᱛᱩ ᱨᱮᱫᱚ ᱢᱮᱱᱟᱜ ᱠᱤᱱᱟ ᱵᱤᱯᱞᱚᱵ ᱫᱟ ᱟᱨ ᱨᱟᱡᱚᱨᱥᱤ ᱫᱤ᱾ ᱦᱮᱸ, ᱯᱷᱳᱴᱳ ᱞᱟᱹᱜᱤᱫ ᱦᱟᱸᱜ ᱠᱟᱹᱴᱤᱡ ᱛᱚ ᱠᱷᱩᱱᱛᱤ ᱫᱚᱞᱮ ᱥᱟᱵᱟᱜ ᱜᱮᱭᱟ᱾ ᱛᱚ ᱟᱥᱚᱞ ᱨᱮᱫᱚ ᱱᱩᱠᱩ ᱢᱟᱠᱷᱚᱱ ᱫᱟ, ᱛᱟᱨᱯᱚᱨᱮ ᱵᱤᱯᱞᱚᱵ ᱫᱟ ᱟᱨ ᱦᱩᱭᱩᱜ ᱠᱟᱱᱟ ᱨᱟᱡᱚᱨᱥᱤ ᱫᱤ ᱜᱮ ᱢᱮᱱᱟᱜ ᱠᱚᱣᱟ᱾ ᱟᱨ ᱱᱚᱰᱮ ᱵᱮᱪᱟᱨᱟ ᱵᱩᱫᱤ ᱫᱟ ᱢᱟᱹᱨᱤᱪ ᱜᱮᱫ ᱨᱮᱱᱟᱜ ᱫᱟᱭᱤᱛᱛᱚ ᱠᱚ ᱮᱢ ᱠᱟᱫᱮᱭᱟ ᱠᱚ, ᱟᱨ ᱱᱩᱭ ᱢᱟᱛᱚ ᱢᱟᱹᱨᱤᱪ ᱜᱮᱫ ᱵᱟᱲᱟᱭ ᱜᱮ ᱵᱟᱭ ᱵᱟᱲᱟᱭᱟ᱾ ᱛᱚ ᱴᱷᱤᱠ ᱜᱮᱭᱟ, ᱵᱮᱪᱟᱨᱟ ᱵᱟᱭ ᱵᱟᱲᱟᱭᱟ ᱛᱚ ᱪᱮᱫ ᱪᱤᱠᱟᱹᱭᱮᱱᱟ, ᱥᱮᱬᱟᱣᱟᱭ ᱦᱩᱭᱩᱜᱼᱟ᱾ ᱡᱚᱛᱚ ᱦᱚᱲ ᱛᱚ ᱠᱟᱹᱢᱤ ᱥᱮᱬᱟ ᱠᱟᱛᱮ ᱫᱚ ᱱᱚᱣᱟ ᱫᱷᱟᱹᱨᱛᱤ ᱨᱮ ᱵᱟᱵᱚᱱ ᱡᱟᱱᱟᱢ ᱟᱠᱟᱱᱟ᱾ ᱵᱟᱲᱟᱭᱟᱯᱮ, ᱤᱧ ᱥᱮ ᱱᱚᱝᱠᱟ ᱢᱤᱫ ᱥᱟᱶᱛᱮ ᱤᱥᱤᱱ ᱵᱟᱥᱟᱝ, ᱢᱤᱫ ᱥᱟᱶᱛᱮ ᱡᱚᱢ ᱧᱩ, ᱢᱤᱫ ᱥᱟᱶᱛᱮ ᱠᱟᱹᱢᱤ ᱫᱚᱢᱮᱧ ᱠᱩᱥᱤᱭᱟᱜᱼᱟ᱾ ᱟᱥᱚᱞᱮ ᱚᱱᱟ ᱫᱚ ᱤᱧ ᱨᱮᱱ ᱯᱷᱮᱢᱮᱞᱤ ᱥᱟᱞᱟᱜ ᱜᱮ ᱦᱩᱭ ᱦᱚᱪᱚᱱᱟ, ᱟᱨ ᱵᱟᱝ ᱤᱧ ᱨᱮᱱ ᱜᱟᱛᱮ ᱥᱟᱞᱟᱜ ᱜᱮ ᱦᱩᱭ ᱦᱚᱪᱚᱱᱟ, ᱟᱨ ᱵᱟᱝ ᱱᱚᱝᱠᱟ ᱫᱟᱫᱟ ᱫᱤᱫᱤ ᱛᱟᱠᱚ ᱥᱟᱞᱟᱜ ᱜᱮ ᱦᱩᱭ ᱦᱚᱪᱚᱱᱟ᱾ ᱢᱳᱴ ᱠᱟᱛᱷᱟ, ᱤᱧ ᱫᱚ ᱢᱤᱫ ᱥᱟᱶᱛᱮ ᱛᱟᱦᱮᱸ ᱫᱚ ᱫᱚᱢᱮ ᱜᱤᱧ ᱠᱩᱥᱤᱭᱟᱜᱼᱟ᱾ ᱤᱧ ᱢᱚᱱᱮ ᱡᱮ ᱢᱤᱫ ᱛᱟᱦᱮᱸ ᱞᱮᱱᱠᱷᱟᱱ ᱢᱚᱱᱮᱨᱮ ᱢᱤᱫᱴᱟᱝ ᱟᱞᱟᱫᱟ ᱜᱮ ᱥᱟᱱᱛᱤ ᱧᱟᱢᱚᱜᱼᱟ, ᱟᱞᱟᱫᱟ ᱜᱮ ᱥᱩᱠ ᱧᱟᱢᱚᱜᱼᱟ, ᱡᱟᱦᱟᱸ ᱛᱮᱫᱚ ᱦᱚᱲ ᱪᱮᱛᱟᱱ ᱦᱤᱝᱥᱟᱹ ᱵᱟᱭ ᱡᱟᱱᱟᱢ ᱦᱚᱪᱚᱭᱟ, ᱨᱟᱹᱜᱤ ᱵᱟᱭ ᱡᱟᱱᱟᱢ ᱦᱚᱪᱚᱭᱟ᱾ ᱛᱚ ᱡᱚᱛᱚ ᱦᱚᱲ ᱥᱟᱞᱟᱜ ᱢᱤᱞᱮ ᱢᱤᱥᱮᱢ ᱛᱟᱦᱮᱱᱟ, ᱢᱤᱫ ᱥᱟᱶᱛᱮᱢ ᱛᱟᱦᱮᱱᱟ, ᱨᱟᱹᱥᱠᱟᱹᱭᱟᱢ, ᱨᱚᱲᱟᱢ, ᱞᱟᱸᱫᱟᱭᱟᱢ, ᱟᱨ ᱪᱮᱫ ᱫᱚᱨᱠᱟᱨ ᱟᱵᱚᱣᱟᱜ ᱢᱟᱹᱱᱢᱤ ᱡᱤᱭᱚᱱ ᱨᱮ, ᱦᱮᱸ ᱥᱮ ᱵᱟᱝ? ᱢᱤᱫ ᱥᱟᱶᱛᱮ ᱛᱟᱦᱮᱸ ᱞᱮᱱᱠᱷᱟᱱ ᱜᱮᱥᱮ ᱵᱷᱟᱜᱮ᱾ ᱛᱚ ᱡᱟᱜᱮ ᱱᱚᱰᱮ ᱫᱟᱫᱟ ᱫᱟᱠᱟᱭ ᱪᱷᱟᱠᱟᱣ ᱫᱟ, ᱟᱨ ᱡᱤᱱᱤᱥ ᱠᱚ ᱠᱚᱢ ᱜᱮᱛᱟᱞᱮᱭᱟ, ᱚᱱᱟ ᱦᱚᱛᱮᱡ ᱛᱮ ᱱᱚᱣᱟ ᱦᱚᱯᱚᱱ ᱦᱚᱯᱚᱱ ᱴᱩᱠᱩᱡ ᱨᱮᱜᱮ ᱞᱮ ᱫᱚᱦᱚᱭ ᱫᱟᱞᱮ᱾ ᱱᱚᱰᱮ ᱦᱩᱭᱩᱜ ᱠᱟᱱᱟ ᱥᱯᱨᱟᱭᱤᱴ ᱠᱤᱨᱤᱧ ᱟᱹᱜᱩ ᱠᱟᱛᱮ ᱠᱚ ᱫᱟᱫᱟ ᱛᱟᱠᱚ, ᱚᱱᱟᱜᱮ ᱧᱩ ᱪᱟᱞᱟᱜ ᱠᱟᱱᱟ᱾ ᱤᱧ ᱵᱷᱟᱹᱵᱤ ᱠᱟᱛᱮ ᱦᱳᱭᱛᱳ ᱦᱟᱸᱜ ᱱᱚᱣᱟ ᱫᱚ ᱫᱟᱠᱟ ᱡᱚᱢ ᱢᱩᱪᱟᱹᱫ ᱨᱮ ᱦᱟᱸᱜ ᱞᱮ ᱧᱩᱭᱟᱞᱮ ᱦᱟᱡᱟᱢ ᱞᱟᱹᱜᱤᱫ᱾ ᱛᱚ ᱵᱟᱝᱟ, ᱚᱱᱟᱜᱮ ᱞᱟᱹᱭ ᱫᱟᱠᱚ ᱡᱮ ᱵᱟᱝ, ᱱᱤᱛᱚᱜ ᱜᱮᱵᱚᱱ ᱧᱩᱭᱟ᱾ ᱛᱚ ᱚᱱᱟᱜᱮ ᱛᱷᱚᱲᱟ ᱤᱧᱤᱧ ᱞᱟᱹᱭ ᱞᱮᱫᱟ ᱡᱮ ᱫᱟᱠᱟ ᱡᱚᱢ ᱯᱚᱨᱮ ᱧᱩ ᱞᱮᱠᱷᱟᱱ ᱵᱟᱭ ᱜᱟᱱ ᱠᱚᱜ ᱠᱮᱭᱟ? ᱛᱚ ᱚᱱᱟᱜᱮ ᱟᱫᱚ ᱫᱟᱫᱟ ᱛᱟᱠᱚ ᱠᱚ ᱞᱟᱹᱭ ᱫᱟᱠᱚ ᱡᱮ ᱵᱟᱝᱟ ᱵᱟᱝᱟ, ᱫᱟᱠᱟ ᱡᱚᱢ ᱯᱚᱨᱮ ᱛᱮᱫᱚ ᱦᱟᱸᱜ ᱞᱚᱞᱚᱜᱼᱟ, ᱩᱱᱫᱚ ᱵᱟᱭ ᱥᱤᱵᱤᱞᱟ᱾ ᱛᱚ ᱚᱱᱟ ᱦᱚᱛᱮᱡ ᱛᱮ ᱱᱤᱛᱚᱜ ᱜᱮ ᱡᱚᱛᱚ ᱩᱲᱩᱢ ᱪᱩᱲᱩᱢ ᱦᱟᱸᱜ ᱧᱩ ᱠᱚ ᱫᱷᱩᱨᱟᱹᱣ ᱠᱟᱱᱟ ᱠᱚ᱾ ᱤᱧ ᱫᱚᱧ ᱚᱯᱮᱠᱠᱷᱟᱭᱮᱫᱟ ᱦᱟᱯᱮ ᱦᱟᱸᱜ, ᱛᱟᱦᱚᱞᱮ ᱡᱚᱛᱚ ᱦᱚᱲ ᱠᱚ ᱧᱩᱭᱮᱫᱟ, ᱤᱧ ᱦᱚᱸᱧ ᱧᱟᱢ ᱜᱮᱭᱟ ᱱᱤᱥᱪᱳᱭ᱾ ᱛᱚ ᱚᱱᱟ ᱞᱟᱹᱜᱤᱫ ᱜᱮ ᱤᱧ ᱦᱚᱸ ᱚᱯᱮᱠᱠᱷᱟ ᱨᱮ ᱢᱤᱱᱟᱹᱧᱟ᱾ ᱟᱥᱚᱞᱮ ᱱᱤᱛᱚᱜ ᱞᱟᱹᱭ ᱫᱚ ᱴᱷᱤᱠ ᱜᱮᱠᱚ ᱞᱟᱹᱭᱫᱟ ᱡᱮ ᱱᱤᱛᱚᱜ ᱧᱩ ᱠᱷᱟᱡ ᱜᱮ ᱴᱷᱤᱠᱚᱜᱼᱟ ᱦᱟᱸᱜ, ᱵᱟᱠᱷᱟᱡ ᱫᱚ ᱞᱚᱞᱚ ᱞᱮᱱᱠᱷᱟᱡ ᱫᱚ ᱩᱱ ᱫᱚ ᱟᱨᱚ ᱦᱟᱸᱜ ᱵᱟᱭ ᱥᱤᱵᱤᱞᱟ᱾ ᱟᱨ ᱤᱧ ᱫᱚ ᱛᱷᱚᱲᱟ ᱨᱮᱭᱟᱲ ᱨᱮᱭᱟᱲ ᱧᱩ ᱫᱚ ᱯᱨᱚᱵᱞᱮᱢ ᱜᱮᱛᱤᱧᱟ ᱥᱯᱨᱟᱭᱤᱴ ᱫᱚ, ᱠᱟᱨᱚᱱ ᱯᱨᱚᱪᱩᱨ ᱢᱚᱪᱟ ᱟᱛᱟᱨᱚᱜ ᱛᱤᱧᱟᱹ᱾ ᱵᱟᱠᱚ ᱞᱟᱹᱭᱟ ᱡᱮ ᱯᱷᱩᱞᱤ ᱯᱟᱹᱣᱨᱟᱹ ᱟᱪᱠᱟ ᱜᱮ ᱧᱩ ᱞᱮᱠᱷᱟᱱ ᱡᱮᱢᱚᱱ ᱢᱚᱪᱟ ᱟᱛᱟᱨᱚᱜᱼᱟ, ᱚᱱᱮ ᱚᱱᱠᱟ ᱜᱮ᱾ ᱛᱟ ᱵᱚᱞᱮ ᱱᱤᱭᱟᱹ ᱫᱚ ᱟᱞᱚᱯᱮ ᱢᱚᱱᱮᱭᱟ ᱡᱮ ᱤᱧ ᱯᱷᱩᱞᱤ ᱯᱟᱹᱣᱨᱟᱹᱧ ᱧᱩ ᱵᱟᱲᱟ ᱠᱟᱫᱟ᱾ ᱟᱥᱚᱞᱮ ᱦᱩᱭᱩᱜ ᱠᱟᱱᱟ, ᱤᱧ ᱫᱚ ᱢᱟᱢᱟ ᱜᱚᱲᱚᱢ ᱛᱟᱠᱚ ᱠᱚ ᱞᱟᱹᱭ ᱵᱟᱲᱟ ᱠᱟᱫᱤᱧᱟ, ᱠᱤᱱᱛᱩ ᱤᱧ ᱫᱚ ᱯᱨᱚᱪᱩᱨ, ᱢᱟᱱᱮ ᱪᱮᱫ ᱤᱧ ᱞᱟᱹᱭᱟ, ᱵᱟᱹᱧ ᱠᱩᱥᱤᱭᱟᱜ ᱜᱮᱭᱟ ᱯᱟᱹᱣᱨᱟᱹ ᱠᱚ ᱧᱩ ᱫᱚ᱾ ᱛᱚ ᱚᱱᱟᱜᱮ᱾ ᱛᱚ ᱡᱟᱠ ᱜᱮ, ᱠᱟᱹᱢᱤ ᱠᱚᱫᱚ ᱯᱨᱟᱭ ᱥᱮᱥᱮᱨ ᱢᱩᱠᱷᱮ, ᱱᱤᱛᱚᱜ ᱫᱚ ᱥᱩᱫᱷᱩ ᱱᱚᱣᱟ ᱡᱤᱞ ᱩᱛᱩ ᱜᱮ ᱵᱟᱹᱠᱤ ᱢᱮᱱᱟᱜᱼᱟ, ᱟᱨ ᱦᱟᱸᱜ ᱡᱚᱢ ᱞᱟᱦᱟ ᱯᱟᱯᱚᱲ ᱞᱮ ᱪᱷᱟᱠᱟᱣᱟᱞᱮ᱾ ᱱᱚᱰᱮ ᱧᱮᱞ ᱫᱟᱲᱮᱭᱟᱜ ᱠᱟᱱ ᱜᱮᱯᱮ ᱛᱤᱱᱟᱹᱜ ᱡᱟᱹᱥᱛᱤ ᱜᱷᱟᱱᱴᱟᱭᱮᱫᱟ, ᱟᱨ ᱤᱧ ᱪᱮᱫ ᱠᱟᱹᱧ ᱢᱟᱱᱮᱧ ᱞᱟᱹᱭᱟᱭ ᱠᱟᱱᱟ ᱡᱮ ᱱᱚᱝᱠᱟᱭ ᱢᱮ, ᱚᱱᱠᱟᱭ ᱢᱮ, ᱢᱟᱱᱮ ᱛᱤᱱᱟᱹᱜ ᱤᱧ ᱵᱟᱲᱟᱭ ᱞᱮᱠᱟ᱾ ᱟᱯᱮ ᱵᱟᱯᱮ ᱵᱟᱲᱟᱭᱟ, ᱢᱟᱱᱮ ᱤᱧ ᱫᱚ ᱩᱛᱩ ᱫᱚᱧ ᱵᱟᱲᱟᱭ ᱜᱮᱭᱟ, ᱠᱤᱱᱛᱩ ᱦᱮᱸ, ᱠᱤᱱᱛᱩ ᱥᱤᱵᱤᱞᱚᱜᱼᱟ ᱫᱚ ᱵᱟᱝ, ᱚᱱᱟ ᱫᱚ ᱢᱟᱱᱮ ᱡᱟᱦᱟᱸᱭ ᱠᱚ ᱡᱚᱢᱟ ᱩᱱᱠᱩ ᱠᱚ ᱞᱟᱹᱭ ᱟᱠᱚ, ᱵᱟᱝ ᱥᱤᱵᱤᱞᱚᱜ ᱨᱮᱦᱚᱸ ᱡᱳᱨ ᱠᱟᱛᱮᱧ ᱡᱚᱢ ᱦᱚᱪᱚ ᱫᱟᱲᱮᱭᱟᱠᱚᱣᱟ᱾ ᱛᱚ ᱡᱟᱠ ᱜᱮ, ᱢᱟᱱᱮ ᱢᱟᱭ ᱞᱟᱹᱭ ᱜᱮᱭᱟ ᱟᱨᱠᱤ, ᱵᱟᱝᱢᱟ ᱤᱧ ᱫᱚ ᱵᱷᱟᱜᱮ ᱜᱮ ᱩᱛᱩ ᱫᱟᱠᱟ ᱫᱚᱧ ᱫᱟᱲᱮᱭᱟᱜ ᱜᱮᱭᱟ᱾ ᱤᱧ ᱦᱚᱸ ᱚᱱᱟ ᱫᱚ ᱵᱟᱹᱧ ᱯᱟᱹᱛᱭᱟᱹᱜ ᱜᱮᱭᱟ᱾ ᱟᱨ ᱢᱟᱱᱮ ᱡᱚᱢ ᱠᱟᱛᱮ ᱦᱚᱸ ᱧᱮᱞ ᱵᱟᱲᱟ ᱠᱟᱛᱤᱧᱟ, ᱥᱤᱵᱤᱞ ᱫᱚ ᱥᱤᱵᱤᱞ ᱜᱮᱛᱤᱧᱟ, ᱢᱟᱱᱮ ᱠᱟᱡᱽ ᱥᱟᱨᱟᱱᱚ ᱪᱮᱫ ᱤᱧ ᱞᱟᱹᱭᱟ, ᱤᱥᱤᱱ ᱜᱤᱭᱟᱹᱧ ᱟᱨᱠᱤ, ᱦᱮᱸ᱾ ᱛᱚ ᱟᱨ ᱱᱚᱣᱟ ᱪᱮᱫ ᱠᱚ ᱞᱟᱹᱭᱟ, ᱜᱮᱥ ᱡᱟ ᱛᱟᱦᱮᱸ ᱠᱟᱱᱟ ᱥᱮ, ᱢᱟᱱᱮ ᱢᱤᱫ ᱜᱷᱟᱹᱲᱤᱡ ᱛᱮ ᱦᱟᱱᱛᱮ ᱱᱟᱛᱮ ᱩᱞᱴᱟᱹᱜ ᱠᱟᱱ ᱛᱟᱦᱮᱸ ᱫᱚ ᱚᱱᱟ ᱪᱩᱞᱦᱟᱹ ᱛᱮ ᱟᱨᱠᱤ᱾ ᱟᱨ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱡᱤᱞ ᱛᱤᱱᱟᱹᱜ ᱪᱮᱦᱨᱟ, ᱛᱤᱱᱟᱹᱜ ᱥᱩᱥᱟᱫᱩ ᱜᱮ ᱧᱮᱞᱚᱜ ᱠᱟᱱᱟ ᱮᱠᱫᱚᱢ᱾ ᱥᱤᱵᱤᱞ ᱦᱚᱸ ᱡᱟᱹᱱᱤᱡ ᱦᱟᱸᱜ ᱟᱹᱰᱤ ᱢᱚᱡᱽ ᱜᱮ ᱥᱤᱵᱤᱞᱟ᱾ ᱟᱨ ᱪᱮᱫ ᱤᱧ ᱞᱟᱹᱭᱟ, ᱟᱪᱪᱷᱟ, ᱚᱠᱚᱭ ᱠᱚ ᱡᱤᱞ ᱩᱛᱩ ᱥᱟᱞᱟᱜ ᱢᱟᱱᱮ ᱟᱹᱞᱩ ᱡᱚᱢ ᱯᱮ ᱠᱩᱥᱤᱭᱟᱜ ᱜᱮᱭᱟ, ᱛᱷᱚᱲᱟ ᱠᱚᱢᱮᱱᱴ ᱠᱟᱛᱮ ᱞᱟᱹᱭ ᱯᱮ᱾ ᱤᱧ ᱢᱟᱛᱚ ᱯᱨᱚᱪᱩᱨᱤᱧ ᱠᱩᱥᱤᱭᱟᱜᱼᱟ᱾ ᱚᱱᱟᱜᱮ ᱛᱮᱦᱮᱧ ᱡᱚᱠᱷᱚᱱ ᱤᱥᱤᱱ ᱵᱟᱲᱟ ᱦᱩᱭᱩᱜ ᱠᱟᱱ ᱛᱟᱦᱮᱸᱫ, ᱩᱱ ᱫᱟᱫᱟ ᱛᱟᱠᱚᱧ ᱢᱮᱛᱟ ᱠᱚ ᱠᱟᱱᱟ ᱡᱮ, "ᱮᱫᱟ, ᱡᱤᱞ ᱨᱮᱫᱚ ᱟᱹᱞᱩ ᱫᱚᱵᱚᱱ ᱮᱢᱟᱜᱼᱟ ᱥᱮ ᱵᱟᱝᱟ? ᱤᱧ ᱫᱚ ᱦᱟᱸᱜ ᱡᱤᱞ ᱫᱚ ᱵᱟᱝ ᱮᱢ ᱨᱮᱦᱚᱸ ᱤᱧ ᱫᱚ ᱟᱹᱞᱩ ᱮᱢ ᱠᱟᱛᱮ ᱦᱚᱸ ᱪᱟᱞᱟᱜ ᱛᱤᱧ ᱜᱮᱭᱟ᱾" ᱛᱚ ᱚᱱᱟᱜᱮ ᱱᱚᱰᱮ ᱟᱹᱞᱩ ᱠᱚ ᱚᱱᱟ ᱜᱮᱞᱮ ᱢᱮᱥᱟ ᱠᱟᱫᱟᱞᱮ᱾ ᱟᱨ ᱱᱚᱣᱟ ᱟᱹᱞᱩ ᱡᱚᱢ ᱫᱚ ᱤᱧ ᱫᱚ ᱫᱤᱫᱤ ᱥᱮᱬᱟ ᱟᱠᱟᱫᱤᱧᱟᱭ᱾ ᱤᱧ ᱫᱚ ᱞᱟᱦᱟ ᱫᱚ ᱤᱧ ᱫᱚ ᱡᱤᱞ ᱩᱛᱩ ᱨᱮᱫᱚ ᱟᱹᱞᱩ ᱵᱟᱹᱧ ᱠᱩᱥᱤᱭᱟᱜ ᱛᱟᱦᱮᱸᱫ ᱜᱤᱧ᱾ ᱛᱚ ᱫᱤᱫᱤ ᱜᱮ ᱢᱤᱛᱟᱹᱧ ᱠᱟᱱᱟ, "ᱡᱚᱢ ᱞᱮᱜᱟᱭ ᱢᱮᱥᱮ, ᱵᱷᱟᱜᱮ ᱟᱹᱭᱠᱟᱹᱜᱼᱟ᱾" ᱱᱤᱛᱚᱜ ᱢᱟᱛᱚ ᱡᱤᱞ ᱵᱟᱫ ᱠᱟᱛᱮ ᱤᱧ ᱫᱚ ᱟᱹᱞᱩ ᱜᱮ ᱞᱟᱦᱟᱛᱤᱧ ᱠᱩᱥᱤᱭᱟᱜᱼᱟ, ᱢᱟᱱᱮ ᱞᱟᱦᱟᱛᱮ ᱡᱚᱢ ᱥᱟᱱᱟᱧᱟ᱾ ᱱᱚᱰᱮ ᱥᱟᱹᱜᱩᱱ ᱫᱟ ᱛᱷᱚᱲᱟ ᱪᱷᱚᱵᱤ ᱛᱩᱞᱟᱹᱜ ᱞᱟᱹᱜᱤᱫ ᱜᱷᱟᱱᱴᱟᱭ ᱫᱷᱩᱨᱟᱹᱣ ᱠᱟᱱᱟ, ᱢᱮᱱᱠᱷᱟᱱ ᱫᱩᱨᱵᱷᱟᱜᱽᱜᱚ ᱵᱚᱥᱚᱛᱚ ᱛᱤ ᱟᱛᱟᱨ ᱮᱱᱟ᱾ ᱠᱟᱨᱚᱱ ᱩᱱᱟᱹᱜ ᱞᱚᱞᱚ ᱪᱮᱞᱟᱝ ᱩᱱᱤ ᱟᱨᱚ ᱠᱷᱟᱹᱞᱤ ᱛᱤ ᱛᱮᱭ ᱥᱟᱵ ᱮᱫᱟ, ᱵᱟᱭ ᱟᱛᱟᱨᱚᱜᱼᱟ ᱢᱟᱥᱮ? ᱪᱤᱠᱟᱹᱛᱮ ᱡᱮ ᱫᱟᱫᱟᱣ ᱠᱟᱱᱟ, ᱪᱮᱫ ᱤᱧ ᱞᱟᱹᱭᱟ᱾ ᱛᱚ ᱚᱱᱟᱜᱮ ᱤᱧᱮ ᱚᱰᱟᱨᱤᱧ ᱠᱟᱱᱟ, ᱢᱤᱛᱟᱹᱧ ᱠᱟᱱᱟ, "ᱦᱳᱭ, ᱛᱷᱚᱲᱟ ᱢᱟ ᱫᱮᱞᱟ ᱯᱷᱳᱴᱳ ᱠᱟᱹᱧ ᱢᱮ, ᱛᱷᱚᱲᱟ ᱵᱷᱤᱰᱤᱭᱳ ᱠᱚ ᱨᱟᱠᱟᱵ ᱠᱟᱹᱧ ᱢᱮ᱾" ᱛᱚ ᱧᱮᱞ ᱫᱟᱲᱮᱭᱟᱜ ᱠᱟᱱ ᱜᱮᱭᱟ ᱯᱮ ᱪᱮᱫ ᱞᱮᱠᱟ ᱯᱳᱡᱽ ᱮ ᱮᱢ ᱮᱫᱟ᱾ ᱮᱢᱚᱱᱮ ᱜᱷᱟᱱᱴᱟᱭᱮᱫᱟ, ᱢᱟᱱᱮ ᱯᱩᱨᱟᱹ ᱮᱠᱫᱚᱢ ᱪᱩᱞᱦᱟᱹ ᱠᱷᱚᱱᱟᱜ ᱜᱷᱟᱱᱴᱟ ᱜᱷᱟᱱᱴᱟ ᱛᱮ ᱪᱮᱞᱟᱝ ᱜᱮ ᱧᱩᱨᱦᱩ ᱜᱚᱫ ᱠᱟᱜ ᱠᱟᱱᱟᱭ᱾ ᱛᱚ ᱟᱹᱰᱤ ᱜᱷᱟᱹᱲᱤᱡ ᱛᱟᱭᱚᱢ ᱵᱤᱠᱟᱥ ᱫᱟ ᱟᱞᱮ ᱛᱟᱞᱟᱨᱮ ᱥᱮᱴᱮᱨ ᱟᱠᱟᱱᱟᱭ᱾ ᱟᱥᱚᱞᱮ ᱩᱱᱤ ᱫᱚ ᱮᱱᱟᱱ ᱨᱮ ᱡᱚᱛᱚ ᱠᱟᱹᱢᱤ ᱢᱩᱪᱟᱹᱫ ᱦᱚᱴᱚ ᱠᱟᱫᱟᱭ, ᱢᱟᱱᱮ ᱡᱟᱦᱟᱸ ᱛᱤᱱᱟᱹᱜ ᱵᱟᱡᱟᱨ ᱠᱚ ᱛᱟᱦᱮᱸ ᱠᱟᱱᱟ ᱡᱚᱛᱚᱭ ᱢᱩᱪᱟᱹᱫ ᱦᱚᱴᱚ ᱠᱟᱛᱮ, ᱢᱟᱱᱮ ᱵᱟᱡᱟᱨ ᱦᱚᱴᱚ ᱠᱟᱛᱮ ᱩᱱᱤ ᱪᱟᱞᱟᱣ ᱞᱮᱱᱟ ᱟᱭᱟᱜ ᱢᱤᱫᱴᱮᱱ ᱠᱟᱹᱢᱤ ᱛᱮ᱾ ᱛᱚ ᱚᱱᱟᱜᱮ ᱟᱹᱰᱤ ᱜᱷᱟᱹᱲᱤᱡ ᱯᱚᱨᱮ ᱦᱩᱭᱩᱜ ᱠᱟᱱᱟ, ᱢᱟᱱᱮ ᱡᱚᱛᱚ ᱠᱤᱪᱷᱩ ᱤᱥᱤᱱ ᱥᱟᱹᱛ ᱟᱠᱟᱱᱟ ᱟᱨ ᱦᱤᱡᱩᱜ ᱠᱟᱱᱟ᱾ ᱛᱚ ᱚᱱᱟᱜᱮ ᱠᱟᱹᱴᱤᱡ ᱞᱟᱹᱭ ᱟᱞᱮ ᱠᱟᱱᱟ ᱪᱮᱫ ᱠᱚᱠᱚ ᱡᱚᱢ ᱦᱚᱪᱚ ᱠᱮᱫ ᱠᱚᱣᱟ, ᱪᱮᱫ ᱠᱚ ᱵᱟᱝᱟ᱾ ᱟᱨ ᱱᱚᱰᱮ ᱢᱟᱢᱯᱤ ᱫᱚ ᱥᱮᱞᱟᱰ ᱮ ᱡᱩᱛ ᱮᱫᱟ, ᱟᱨ ᱱᱚᱰᱮ ᱨᱟᱡᱮᱥᱨᱤ ᱫᱚ ᱮᱠᱷᱚᱱᱳ ᱥᱯᱨᱟᱭᱤᱴ ᱵᱟᱝ ᱪᱟᱵᱟ ᱠᱟᱛᱮ ᱧᱩᱭ ᱫᱷᱩᱨᱟᱹᱣ ᱠᱟᱱ ᱜᱮᱭᱟ᱾ ᱟᱨ ᱦᱚᱸᱜᱼᱚᱭ ᱛᱟᱦᱞᱮ ᱟᱞᱮᱭᱟᱜ ᱡᱤᱞ ᱩᱛᱩ, ᱢᱟᱱᱮ ᱢᱟᱱᱮ ᱠᱚᱥᱟ ᱠᱚᱥᱟ ᱞᱮ ᱠᱚᱨᱟᱣ ᱟᱠᱟᱫ ᱛᱟᱦᱮᱸᱫ ᱞᱮ, ᱫᱚᱢᱮ ᱮᱠᱴᱟ ᱫᱚ ᱢᱟᱱᱮ ᱪᱮᱫ ᱤᱧ ᱞᱟᱹᱭᱟ, ᱵᱟᱞᱮ ᱡᱷᱳᱞ ᱟᱠᱟᱫ ᱛᱟᱦᱮᱸᱫ᱾ ᱟᱪᱪᱷᱟ ᱪᱚᱞᱚ ᱢᱮᱱᱩᱧ ᱩᱫᱩᱜ ᱟᱯᱮ ᱞᱮᱜᱮ ᱪᱮᱫ ᱠᱚ ᱢᱮᱱᱟᱜᱼᱟ᱾ ᱱᱚᱰᱮ ᱢᱮᱱᱟᱜᱼᱟ ᱡᱤᱞ ᱟᱨ ᱱᱚᱣᱟ ᱥᱚᱵᱽᱡᱤ, ᱢᱟᱱᱮ ᱯᱟᱸᱪ ᱢᱮᱥᱟᱞᱤ ᱥᱚᱵᱽᱡᱤ, ᱯᱚᱴᱚᱞ ᱴᱚᱴᱚᱞ ᱠᱤᱪᱷᱩ ᱟᱪᱷᱮ᱾ ᱟᱨ ᱦᱩᱭᱩᱜ ᱠᱟᱱᱟ ᱱᱚᱰᱮ ᱯᱚᱴᱚᱞ ᱵᱷᱟᱹᱡᱤ᱾ ᱟᱨ ᱱᱚᱣᱟ ᱫᱚ ᱥᱟᱰᱮᱱᱞᱤ ᱜᱮ ᱴᱷᱤᱠ ᱦᱩᱭᱱᱟ ᱡᱮ ᱯᱚᱴᱚᱞ ᱵᱷᱟᱹᱡᱤ ᱦᱩᱭᱩᱜᱼᱟ, ᱠᱟᱨᱚᱱ ᱟᱹᱰᱤ ᱜᱟᱱ ᱯᱚᱴᱚᱞ ᱠᱚ ᱟᱹᱜᱩ ᱟᱠᱟᱫ ᱛᱟᱦᱮᱸᱫ ᱠᱚ ᱫᱟᱫᱟ ᱛᱟᱠᱚ, ᱛᱚ ᱚᱱᱟᱜᱮ ᱞᱟᱹᱭ ᱫᱟ ᱡᱮ ᱯᱚᱴᱚᱞ ᱵᱷᱟᱹᱡᱤ᱾ ᱟᱨ ᱤᱧ ᱫᱚ ᱯᱚᱴᱚᱞ ᱫᱚ ᱠᱟᱹᱴᱤᱡ ᱦᱚᱸ ᱵᱟᱹᱧ ᱠᱩᱥᱤᱭᱟᱜᱼᱟ, ᱥᱤᱨᱤᱭᱟᱥ ᱤᱧ ᱞᱟᱹᱭᱫᱟ᱾ ᱱᱚᱰᱮ ᱦᱩᱭᱩᱜ ᱠᱟᱱᱟ ᱫᱟᱹᱞ ᱨᱟᱥᱮ, ᱟᱨ ᱪᱮᱫ ᱤᱧ ᱞᱟᱹᱭᱟ, ᱫᱟᱹᱞ ᱫᱚ ᱫᱟᱜ ᱜᱮ ᱧᱮᱞᱚᱜ ᱠᱟᱱ ᱨᱮᱦᱚᱸ ᱠᱤᱱᱛᱩ ᱟᱹᱰᱤ ᱪᱮᱦᱨᱟ ᱦᱩᱭ ᱠᱟᱱᱟ ᱛᱮᱦᱮᱧ ᱫᱚ᱾ ᱟᱨ ᱦᱩᱭᱩᱜ ᱠᱟᱱᱟ ᱱᱚᱜᱼᱚᱭ ᱪᱟᱴᱱᱤ ᱩᱞ ᱨᱮᱱᱟᱜ ᱱᱤᱛᱚᱜ, ᱟᱨ ᱱᱚᱜᱼᱚᱭ ᱫᱟᱠᱟ᱾ ᱛᱟᱨᱯᱚᱨᱮ ᱢᱮᱱᱟᱜᱼᱟ ᱦᱟᱸᱜ ᱯᱟᱯᱚᱲ, ᱯᱟᱭᱮᱥ, ᱯᱟᱭᱮᱥ ᱫᱚ ᱵᱟᱝᱟ, ᱫᱳᱭ, ᱫᱳᱭ ᱢᱮᱱᱟᱜᱼᱟ᱾ ᱫᱤᱭᱮ ᱯᱚᱨ ᱟᱨᱚ ᱥᱮᱞᱟᱰ ᱢᱮᱱᱟᱜᱼᱟ, ᱛᱟᱨᱯᱚᱨᱮ ᱟᱨᱚ ᱚᱱᱟ ᱫᱷᱩᱱᱤᱭᱟᱹ ᱥᱟᱠᱟᱢ ᱟᱨ ᱴᱚᱢᱮᱴᱳ ᱠᱚ, ᱢᱟᱹᱨᱤᱪ ᱠᱚ ᱟᱛᱮ ᱪᱮᱫ ᱞᱮᱠᱟ ᱢᱤᱫᱴᱟᱝ ᱪᱟᱴᱱᱤ ᱵᱟᱠᱚ ᱡᱩᱛᱟ, ᱚᱱᱟ ᱪᱟᱴᱱᱤ ᱠᱚ ᱢᱮᱱᱟᱜᱼᱟ᱾ ᱛᱚ ᱱᱚᱰᱮ ᱧᱮᱞ ᱫᱟᱲᱮᱭᱟᱜ ᱠᱟᱱ ᱜᱮᱭᱟ ᱯᱮ, ᱥᱮᱞᱟᱰ ᱜᱮᱫ ᱯᱩᱨᱟᱹ ᱡᱳᱨ ᱠᱚᱫᱚᱢ ᱫᱷᱩᱨᱟᱹᱣ ᱠᱟᱱᱟ ᱠᱤ ᱱᱚᱰᱮ ᱢᱟᱢᱯᱤ ᱫᱤ ᱟᱨ ᱵᱩᱫᱷᱤ ᱫᱟ᱾ ᱛᱚ ᱫᱟᱫᱟ, ᱦᱩᱭ ᱥᱟᱹᱛ ᱮᱱ ᱛᱟᱵᱚᱱᱟ, ᱦᱮᱸ? ᱦᱩᱭ ᱥᱟᱹᱛ ᱮᱱᱟ᱾ ᱟᱨ ᱱᱚᱜᱼᱚᱭ ᱠᱟᱵᱽᱡᱤ᱾ ᱫᱮᱱ ᱤᱧ ᱵᱷᱤᱰᱤᱭᱳ ᱠᱟᱢᱟ᱾ ᱡᱚᱛᱚ ᱠᱤᱪᱷᱩ ᱦᱩᱭ ᱯᱩᱨᱟᱹᱣ ᱠᱟᱱ ᱛᱟᱞᱮᱭᱟ᱾ ᱟᱫᱚ ᱦᱟᱯᱮ ᱪᱷᱚᱵᱤ ᱞᱮᱱ ᱜᱮᱞᱮ᱾ ᱮ, ᱫᱮ, ᱦᱟᱱᱛᱮ ᱠᱚᱭᱚᱜ ᱢᱮ᱾ ᱟᱵᱚ ᱫᱚ ᱵᱟᱵᱚ ᱦᱤᱡᱩᱜ ᱠᱟᱱᱟ᱾ ᱵᱟᱵᱟ, ᱟᱯᱮ ᱜᱮ ᱪᱷᱚᱵᱤ ᱞᱮᱱ ᱢᱮ᱾ ᱵᱟᱝ, ᱵᱟᱝ, ᱦᱩᱭᱩᱜ, ᱦᱤᱡᱩᱜ ᱵᱚᱱ, ᱦᱤᱡᱩᱜ ᱵᱚᱱ᱾ ᱩᱭᱩᱝ ᱠᱚ, ᱩᱭᱩᱝ ᱠᱚ, ᱩᱭᱩᱝ ᱠᱚ᱾ ᱢᱟ, ᱢᱟ, ᱢᱟ᱾ ᱛᱚ, ᱟᱪᱪᱷᱟ, ᱟᱪᱪᱷᱟ, ᱠᱤᱪᱷᱩ ᱦᱩᱭᱱᱟ᱾ ᱟᱫᱚ ᱱᱚᱜᱼᱚᱭ ᱛᱤᱧ ᱢᱤᱫᱴᱟᱝ ᱜᱤᱫᱽᱨᱟᱹᱧ ᱧᱟᱢ ᱟᱠᱟᱫᱮᱭᱟ, ᱤᱧ ᱨᱮᱱ ᱠᱟᱱ ᱜᱮᱭᱟ, ᱵᱟᱹᱧ ᱵᱩᱡᱽ ᱟᱠᱟᱫ ᱛᱟᱦᱮᱸᱫ ᱡᱮ ᱱᱩᱭ ᱫᱚ ᱪᱮᱫ ᱡᱮ ᱞᱟᱹᱭ ᱫᱟ, ᱵᱩᱡᱽ ᱵᱩᱡᱽ᱾ ᱱᱚᱣᱟ, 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 ᱱᱚᱣᱟ᱾ ᱵᱟᱝ, ᱵᱟᱝ, ᱵᱟᱝ᱾ ᱪᱮᱫ ᱪᱤᱠᱟᱹᱭᱟᱢ ᱱᱤᱛᱚᱜ ᱫᱚ? ᱪᱮᱫ ᱪᱚᱝ ᱪᱤᱠᱟᱹ ᱥᱟᱱᱟᱭᱮ ᱠᱟᱱ? ᱟᱨ ᱪᱮᱫ ᱤᱧ ᱞᱟᱹᱭᱟ, ᱮᱱᱟᱝ ᱨᱮᱜᱮ, ᱢᱮᱱᱩ ᱪᱮᱫ ᱢᱮᱱᱟᱜᱼᱟ, ᱚᱱᱟ ᱠᱟᱹᱴᱤᱡ ᱞᱟᱹᱭ ᱟᱯᱮ ᱠᱟᱹᱱᱟᱹᱧ᱾ ᱫᱟᱞ ᱢᱮᱱᱟᱜᱼᱟ, ᱥᱚᱵᱽᱡᱤ ᱱᱚᱰᱮ ᱫᱚ ᱢᱮᱱᱟᱜᱼᱟ ᱫᱟᱠᱟ ᱢᱤᱫᱴᱟᱝ᱾ ᱵᱟᱹᱱᱩᱜᱼᱟ᱾ ᱥᱮᱞᱟᱰ ᱢᱮᱱᱟᱜᱼᱟ, ᱡᱤᱞ ᱢᱮᱱᱟᱜᱼᱟ, ᱯᱟᱯᱚᱲ ᱢᱮᱱᱟᱜᱼᱟ, ᱫᱳᱭ ᱢᱮᱱᱟᱜᱼᱟ, ᱟᱨ ᱦᱩᱭᱩᱜ ᱠᱟᱱᱟ ᱪᱮᱫ ᱪᱟᱴᱱᱤ? ᱛᱮᱡᱽ ᱯᱟᱛᱟ᱾ ᱫᱷᱚᱱᱮ ᱯᱟᱛᱟ᱾ ᱛᱮᱡᱽ ᱯᱟᱛᱟ ᱪᱟᱴᱱᱤ ᱞᱮᱠᱟ᱾ ᱫᱷᱚᱱᱮ ᱯᱟᱛᱟ ᱪᱟᱴᱱᱤ᱾ ᱟᱨ ᱩᱞ ᱪᱟᱴᱱᱤ ᱦᱚᱸ᱾ ᱩᱞ ᱪᱟᱴᱱᱤ ᱫᱚ ᱩᱠᱩᱨ ᱛᱟᱵᱚᱱ? ᱟᱫᱚ ᱦᱟᱯᱮ ᱦᱟᱸᱜ ᱦᱤᱡᱩᱜᱼᱟ᱾ ᱚ, ᱟᱪᱪᱷᱟ, ᱟᱪᱪᱷᱟ᱾ ᱛᱚ ᱴᱷᱤᱠ ᱜᱮᱭᱟ᱾ ᱮ ᱫᱟ, ᱵᱚᱦᱚᱜ ᱫᱟᱫᱟ ᱜᱮ ᱵᱚᱦᱚᱜ ᱦᱟᱛᱟᱣ᱾ ᱦᱟᱛᱟᱣ ᱢᱮᱥᱮ ᱫᱤ ᱠᱟᱹᱴᱤᱡ ᱪᱟᱞᱟᱝ᱾ ᱩᱱᱤ ᱦᱟᱛᱟᱣ ᱠᱟᱫᱮᱭᱟᱹᱧ, ᱦᱟᱛᱟᱣ ᱠᱟᱫᱮᱭᱟᱹᱧ᱾ ᱵᱟᱨ ᱠᱟᱛᱷᱟ ᱞᱟᱹᱭ ᱦᱚᱪᱚᱭᱟ? ᱢᱟ ᱫᱟ ᱞᱟᱹᱭ ᱢᱮ᱾ ᱯᱷᱳᱴᱳ ᱦᱩᱭᱩᱜ ᱠᱟᱱᱟ᱾ ᱯᱷᱳᱴᱳ ᱦᱩᱭᱩᱜ ᱠᱟᱱᱟ᱾ ᱩᱞ ᱧᱩᱨᱦᱩ ᱵᱚᱱᱟ, ᱩᱱᱤ ᱢᱮᱱᱫᱟ ᱩᱞ ᱧᱩᱨᱦᱩ ᱵᱚᱱᱟ᱾ ᱛᱚ ᱟᱞᱮ ᱫᱚ ᱡᱚᱛᱚ ᱫᱚ ᱟᱠ ᱵᱟᱠ ᱡᱚᱢ ᱠᱚ ᱫᱷᱩᱨᱟᱹᱣ ᱠᱟᱱᱟ ᱠᱚ ᱮᱠᱫᱚᱢ᱾ ᱥᱩᱫᱷᱩ ᱤᱧ ᱜᱮ ᱮᱠᱷᱚᱱ ᱚᱵᱫᱤ ᱟᱹᱣᱨᱤᱧ ᱥᱴᱟᱨᱴᱟ᱾ ᱤᱧ ᱦᱚᱸ ᱟᱹᱣᱨᱤᱧ ᱥᱴᱟᱨᱴᱟ᱾ ᱟᱯᱮ ᱤᱧ ᱨᱮᱱ ᱜᱤᱫᱽᱨᱟᱹ ᱵᱟᱝ, ᱪᱮᱫ ᱪᱚ ᱵᱟᱝ ᱜᱟᱱᱚᱜ ᱠᱟᱱ ᱛᱟᱭᱟ, ᱵᱟᱹᱧ ᱵᱩᱡᱽ ᱫᱟᱲᱮᱭᱟᱜ ᱠᱟᱱᱟ᱾ ᱟᱵᱩ ᱡᱚ ᱫᱩᱲᱩᱵ ᱢᱮ᱾ ᱪᱮᱫ ᱚᱵᱚᱥᱛᱷᱟ ᱛᱟᱞᱮ ᱟᱞᱮᱭᱟᱜ? ᱟᱹᱰᱤ ᱪᱮᱫ ᱪᱤᱠᱟᱹᱭᱮᱱᱟ? ᱚᱱᱟ ᱫᱤᱥᱟᱹ ᱠᱟᱛᱮ ᱯᱚᱴᱚᱞ ᱵᱷᱟᱹᱡᱤ ᱫᱚᱵᱚᱱ ᱦᱤᱲᱤᱧ ᱠᱟᱫᱟ᱾ ᱯᱚᱴᱚᱞ ᱵᱷᱟᱹᱡᱤ ᱵᱚᱱ ᱦᱤᱲᱤᱧ ᱠᱟᱫᱟ᱾ ᱟᱨ ᱟᱢ ᱠᱚ ᱫᱳᱥᱮᱫ ᱢᱮᱭᱟ ᱡᱮ ᱩᱱᱤᱧ ᱜᱟᱭᱮᱵ ᱟᱠᱟᱫᱟ᱾ ᱮᱢᱚᱱ ᱢᱤᱫᱴᱮᱱ ᱦᱚᱲ ᱠᱚ ᱫᱳᱥᱮ ᱠᱟᱱᱟ ᱡᱟᱦᱟᱸᱭ ᱫᱚ ᱡᱤᱵᱚᱱ ᱨᱮ ᱯᱚᱴᱚᱞ ᱡᱚᱢ ᱜᱮ ᱵᱟᱭ ᱠᱩᱥᱤᱭᱟᱜᱼᱟ᱾ ᱟᱨ ᱩᱱᱤ ᱫᱚᱫᱚᱥ ᱦᱚᱲ ᱫᱚ ᱩᱱᱤ ᱚᱱᱴᱟᱜ ᱠᱟᱱᱟᱭ᱾ ᱯᱩᱸᱰ ᱡᱟᱢᱟ, ᱦᱚᱯᱚᱱ ᱦᱮᱸ ᱯᱷᱩᱪᱩ ᱦᱮᱸ᱾ ᱟᱢ, ᱟᱢ, ᱟᱢ᱾ ᱦᱚᱲᱮ ᱠᱚᱭᱚᱜ᱾ ᱱᱮᱯᱟᱞᱤ᱾ ᱦᱮᱸᱫᱮ ᱥᱩᱴ ᱮ ᱦᱚᱨᱚᱜ ᱠᱟᱫᱟ, ᱱᱮᱯᱟᱞᱤ᱾ ᱮᱫᱤᱠᱮ᱾ ᱥᱤᱵᱤᱞ ᱠᱟᱱ ᱜᱮᱭᱟ ᱥᱮ ᱫᱚ? ᱩᱱᱟᱹᱜ ᱡᱳᱨᱮᱢ ᱡᱚᱢ ᱫᱟ, ᱩᱱᱟᱹᱜ ᱥᱤᱵᱤᱞ ᱠᱟᱱ ᱜᱮᱭᱟ ᱮᱠᱫᱚᱢ᱾ ᱯᱚᱦᱟ ᱟᱛᱮᱧ ᱡᱚᱢᱟ᱾ ᱞᱮᱜ ᱯᱤᱥ ᱠᱟᱱᱟ ᱚᱱᱟ? ᱞᱮᱜ ᱯᱤᱥ ᱠᱟᱱᱟ᱾ ᱟᱨ ᱩᱱᱤ ᱮᱛᱚ ᱵᱟᱸᱫᱚᱨ, ᱪᱷᱤ! ᱮᱢᱚᱱ ᱮᱢᱚᱱ ᱪᱷᱚᱵᱤ ᱨᱟᱠᱟᱵ ᱫᱟᱭ ᱥᱮ, ᱢᱟᱱᱮ ᱠᱷᱩᱵ ᱵᱟᱡᱮ ᱵᱟᱡᱮ ᱪᱷᱚᱵᱤ ᱨᱟᱠᱟᱵ ᱫᱟᱭ, ᱢᱚᱡᱽ ᱢᱚᱡᱽ ᱪᱷᱚᱵᱤ ᱫᱚ ᱵᱟᱭ ᱨᱟᱠᱟᱵ ᱫᱟ ᱮᱠᱫᱚᱢ᱾ ᱩᱱᱟᱹᱜ ᱥᱴᱳᱨᱮᱡᱽ ᱛᱟᱢ ᱯᱷᱳᱱ ᱨᱮ᱾ ᱵᱟᱭ ᱨᱚᱲᱟ ᱪᱮᱫ ᱦᱚᱸ᱾ ᱟᱨ ᱯᱩᱪᱩ᱾ ᱦᱤᱢ ᱥᱤᱢ ᱠᱟᱱᱟᱭ ᱩᱱᱤ ᱫᱚ᱾ ᱡᱚᱛᱚ ᱢᱩᱪᱟᱹᱫ ᱨᱮ ᱱᱤᱛᱚᱜ ᱫᱚ ᱦᱟᱡᱟᱢ ᱞᱟᱹᱜᱤᱫ ᱢᱤᱫᱴᱮᱱ ᱠᱟᱛᱮ ᱦᱚᱡᱽᱢᱚᱞᱟ ᱯᱮᱠᱮᱴ᱾ ᱟᱥᱚᱞᱮ ᱮᱱᱟᱱᱚᱜ ᱢᱟ ᱥᱯᱨᱟᱭᱤᱴ ᱢᱟ ᱡᱚᱛᱚ ᱩᱲᱩᱡ ᱥᱩᱠᱩᱡ ᱞᱮ ᱧᱩ ᱪᱟᱵᱟ ᱟᱠᱟᱫ, ᱛᱚ ᱚᱱᱟ ᱦᱚᱛᱮᱡ ᱛᱮ ᱱᱤᱛᱚᱜ ᱫᱚ ᱱᱚᱣᱟ ᱦᱚᱡᱽᱢᱚᱞᱟ ᱛᱮᱜᱮ ᱠᱟᱹᱢᱤ ᱥᱟᱨᱟᱣ ᱦᱩᱭᱩᱜᱼᱟ᱾ ᱟᱫᱚ ᱪᱮᱫ ᱮᱢ ᱪᱤᱠᱟᱹᱭᱟ, ᱦᱮᱸ ᱥᱮ? ᱱᱤᱭᱟᱹ ᱡᱮ ᱛᱤᱱᱟᱹᱜ ᱢᱚᱡᱽ ᱮ ᱫᱩᱲᱩᱵ ᱠᱟᱱ ᱛᱟᱦᱮᱱᱟ ᱡᱚᱢ ᱞᱟᱹᱜᱤᱫ, ᱟᱨ ᱱᱤᱛᱚᱜ ᱡᱚᱢ ᱪᱤᱠᱟᱹ ᱪᱮᱫ ᱞᱮᱠᱟᱭ ᱫᱩᱲᱩᱵ ᱠᱟᱱᱟ᱾ ᱡᱚᱛᱚ ᱠᱚ ᱪᱟᱵᱟᱭᱮᱱᱟ, ᱡᱚᱛᱚ ᱠᱚ ᱵᱮᱨᱮᱫ ᱪᱟᱵᱟᱣ ᱠᱟᱱᱟ ᱦᱟᱸᱜ᱾ ᱟᱨ ᱱᱩᱠᱤᱱ ᱮᱥᱠᱟᱨ ᱠᱤᱱ ᱥᱟᱨᱮᱡ ᱟᱠᱟᱱᱟ ᱱᱚᱰᱮ᱾ ᱡᱚᱢ ᱡᱚᱢ ᱛᱮ ᱯᱩᱨᱟᱹ ᱠᱟᱴᱟ ᱠᱚ ᱛᱤᱞᱡᱩ ᱠᱟᱛᱮ ᱡᱚᱢ ᱫᱟ᱾ ᱵᱟᱝ ᱥᱟᱦᱚᱵ ᱠᱟᱱᱟ ᱥᱮ? ᱟᱭᱢᱟ ᱢᱮᱱᱟᱜ ᱟᱠᱟᱫᱟ, ᱦᱟᱱᱮ ᱟᱭᱢᱟ ᱢᱮᱱᱟᱜᱼᱟ, ᱢᱮᱱᱠᱷᱟᱱ ᱞᱟᱡ ᱨᱮ ᱵᱟᱝ ᱥᱟᱦᱚᱵ ᱠᱟᱱᱟ᱾ ᱦᱳᱭ᱾ ᱩᱱᱟᱹᱜ ᱫᱚ ᱵᱟᱝ, ᱤᱫᱤ ᱢᱮ᱾ ᱦᱟᱯ, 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 ᱦᱟᱯ᱾ ᱪᱮᱫ ᱤᱧ ᱞᱟᱹᱭᱟ? ᱜᱟᱥᱟᱣ ᱦᱩᱭᱱᱟ ᱱᱚᱜᱼᱚᱭ ᱡᱚᱢ ᱵᱤ ᱠᱟᱛᱮ᱾ ᱫᱟᱫᱟ ᱛᱟᱠᱚ ᱫᱚᱠᱚ ᱡᱚᱢ ᱠᱮᱫᱟ ᱠᱚ ᱟᱨ ᱩᱱᱠᱩ ᱫᱚ ᱟᱯᱟᱱ ᱟᱹᱯᱤᱱ ᱠᱚ ᱠᱟᱹᱢᱤ ᱡᱚᱝ ᱠᱟᱱᱟ᱾ ᱟᱨ ᱤᱧ ᱟᱨ ᱢᱟᱢᱯᱤ ᱫᱚ ᱟᱹᱞᱤᱧ ᱫᱚ ᱱᱚᱜᱼᱚ ᱠᱚᱞᱤᱧ ᱥᱟᱯᱷᱟ ᱵᱟᱲᱟᱭ ᱫᱟᱞᱤᱧ᱾ ᱠᱤᱪᱷᱩ ᱠᱚᱨᱟᱨ ᱵᱟᱹᱱᱩᱜᱼᱟ, ᱡᱚᱢ ᱠᱟᱫᱟᱞᱤᱧ ᱱᱤᱛᱚᱜ ᱫᱚ᱾ ᱟᱨ ᱱᱚᱜᱼᱚᱭ ᱟᱢ ᱞᱟᱹᱜᱤᱫ᱾ ᱳ ᱢᱟᱭ ᱜᱚᱰ, ᱤᱧ ᱜᱟᱥᱟᱣ ᱠᱟᱫ ᱫᱚ ᱵᱟᱝ? ᱦᱮᱸ᱾ ᱱᱚᱣᱟ ᱨᱮᱱᱟᱜ ᱪᱮᱫ ᱞᱮᱠᱟ ᱢᱟᱞᱟ ᱠᱚ ᱡᱩᱛ ᱟᱠᱚ? ᱚᱱᱟᱜᱤᱧ ᱡᱩᱛ ᱞᱟᱹᱜᱤᱫ ᱤᱧ ᱟᱹᱜᱩ ᱠᱟᱫᱟ᱾ ᱟᱪᱪᱷᱟ, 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 ᱢᱟᱞᱟ ᱫᱚ ᱵᱟᱝᱟ, ᱦᱮᱭᱟᱨ ᱵᱮᱱᱰ᱾ ᱦᱮᱭᱟᱨ ᱵᱮᱱᱰ, ᱦᱳᱭ, ᱚᱱᱟᱜᱤᱧ ᱡᱩᱛ ᱞᱟᱹᱜᱤᱫ᱾ ᱚᱠᱟ ᱠᱚ ᱡᱩᱛ ᱯᱮ ᱵᱟᱲᱟᱭᱟ, ᱚᱱᱟ ᱠᱚᱢᱮᱱᱴ ᱠᱟᱛᱮ ᱞᱟᱹᱭ ᱯᱮ, ᱦᱮᱸ, ᱤᱧ ᱫᱚ ᱵᱟᱹᱧ ᱵᱟᱲᱟᱭᱟ᱾ ᱛᱟᱭ ᱡᱩᱫᱤ ᱪᱮᱫ ᱤᱧ ᱠᱷᱟᱱ ᱪᱮᱫ ᱤᱧ ᱛᱟᱦᱮᱱ᱾ ᱦᱳᱭ᱾ ᱟᱨ ᱱᱩᱭ ᱚᱱᱟ ᱠᱟᱹᱢᱤ ᱠᱟᱫᱟ ᱥᱮ, ᱚᱱᱟ ᱞᱟᱹᱜᱤᱫ ᱱᱩᱭ ᱞᱟᱹᱜᱤᱫ ᱵᱮᱱᱟᱣ ᱦᱩᱭ ᱠᱟᱱᱟ ᱱᱤᱭᱟᱹ ᱫᱚ᱾ ᱳᱠᱮ᱾ ᱭᱮ, ᱠᱞᱟᱯ᱾ ᱪᱮᱫ ᱞᱮᱠᱟᱢ ᱵᱩᱡᱷᱟᱹᱣ ᱫᱟ? ᱟᱹᱰᱤ ᱢᱚᱡᱽ᱾ ᱤᱧ ᱵᱟᱹᱧ ᱵᱩᱡᱽ ᱫᱟᱲᱮᱭᱟᱜ ᱠᱟᱱᱟ, ᱩᱱᱟᱹᱜ ᱤᱧ ᱠᱟᱹᱢᱤ ᱠᱟᱫᱟ ᱟᱨ ᱚᱱᱟ ᱦᱚᱛᱮᱡ ᱛᱮ ᱱᱚᱜᱼᱚᱭ ᱩᱱᱟᱹᱜ ᱥᱩᱱᱫᱚᱨ ᱢᱤᱫᱴᱟᱝ, ᱪᱮᱫ ᱠᱚ ᱢᱮᱛᱟᱜᱼᱟ ᱱᱚᱣᱟ ᱫᱚ? ᱪᱮᱫ ᱠᱟᱱᱟ, ᱢᱩᱠᱩᱴ ᱞᱮᱠᱟ ᱜᱮ ᱠᱤᱪᱷᱩ, ᱦᱮᱸ, ᱠᱨᱟᱣᱩᱱ, ᱠᱨᱟᱣᱩᱱ᱾ ᱦᱮᱸ, ᱠᱨᱟᱣᱩᱱ ᱥᱮᱴ ᱜᱮ᱾ ᱛᱚ ᱧᱟᱢ ᱮᱢᱟᱫᱤᱧᱟᱭ ᱢᱟᱢᱯᱤ ᱫᱤ, ᱟᱨ ᱯᱷᱳᱱ ᱦᱟᱱᱟ ᱫᱷᱟᱨᱮ, ᱢᱟᱱᱮ ᱡᱟᱦᱟᱸᱭ ᱠᱮᱵ ᱢᱟᱱᱮ ᱵᱷᱤᱰᱤᱭᱳ ᱮᱫᱟᱭ, ᱨᱟᱡᱚᱥᱨᱤ ᱫᱤ, ᱵᱟᱱᱟ ᱦᱚᱲ ᱜᱮ ᱟᱹᱰᱤ ᱟᱭᱢᱟ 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 ᱥᱟᱨᱦᱟᱣ᱾ ᱤᱧᱟᱹᱜ ᱠᱟᱹᱢᱤ ᱟᱹᱵᱤᱱ ᱵᱤᱱ ᱧᱮᱞ ᱧᱟᱢ ᱟᱠᱟᱫᱟ, ᱚᱱᱟᱜᱮ, ᱟᱨ ᱵᱟᱫ ᱵᱟᱹᱠᱤ ᱦᱚᱲ ᱵᱟᱠᱚ ᱧᱮᱞ ᱧᱟᱢ ᱠᱟᱫᱟ, ᱢᱟᱱᱮ ᱟᱹᱞᱤᱧ ᱜᱮᱞᱤᱧ ᱧᱮᱞ ᱠᱟᱫᱟ᱾ ᱵᱟᱝ, ᱦᱮᱸ᱾ ᱵᱟᱠᱚ ᱥᱟᱨᱦᱟᱣ ᱞᱤᱫᱤᱧ ᱫᱚ᱾ ᱦᱳᱭ᱾ ᱤᱧ ᱜᱮ, ᱴᱷᱤᱠ ᱜᱮᱭᱟ, thank you, thank you. ᱟᱹᱰᱤ ᱢᱚᱡᱽ᱾ ᱟᱹᱰᱤ ᱪᱮᱦᱨᱟᱧ ᱟᱹᱭᱠᱟᱹᱣ ᱮᱫᱟ᱾ ᱦᱳᱭ᱾